ᱴᱮᱥᱴᱤ? ᱵᱟᱭ ᱴᱮᱥᱴᱤᱭᱟ? ᱮ ᱦᱮ᱾ ᱤᱧ ᱫᱚ ᱵᱟᱹᱧ ᱡᱚᱢ ᱛᱟᱦᱞᱮ᱾ ᱵᱤᱴᱤ ᱞᱟᱹᱭ ᱠᱮᱜᱼᱟ ᱴᱮᱥᱴᱤ ᱵᱟᱹᱪᱩᱜ, ᱢᱟᱱᱮ ᱟᱨ ᱠᱟᱛᱷᱟ ᱪᱟᱵᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ ᱡᱷᱚᱛᱚ ᱦᱚᱲ ᱛᱮᱜᱮ᱾ ᱱᱤᱭᱟᱹ ᱡᱟᱠᱷᱟ ᱫᱚ ᱥᱚᱫᱟ ᱵᱮᱲᱟ ᱯᱨᱟᱭ ᱛᱚ ᱥᱚᱦᱟᱜᱤ ᱮᱛᱚᱦᱚᱵ ᱜᱮᱭᱟ, ᱵᱟᱠᱷᱟᱱ ᱤᱧ ᱜᱮ ᱮᱛᱚᱦᱚᱵ ᱜᱤᱧ, ᱵᱤᱴᱤ ᱫᱚ ᱵᱟᱭ ᱛᱟᱦᱮᱱ ᱜᱮᱭᱟ᱾ ᱟᱨ ᱛᱮᱦᱮᱧ ᱫᱚ ᱵᱤᱴᱤ ᱫᱚ ᱚᱠᱟᱭᱮᱱᱟ? ᱞᱟᱹᱭ ᱥᱟᱶ ᱛᱚᱨᱟ ᱜᱮ ᱜᱟᱭᱮᱵ ᱮᱱᱟ᱾ ᱛᱚ ᱦᱳᱭ, ᱞᱟᱦᱟ ᱵᱷᱤᱰᱤᱭᱳ ᱚᱠᱚᱭ ᱠᱚ ᱧᱮᱞ ᱟᱠᱟᱫ ᱯᱮ ᱥᱮ ᱵᱟᱝᱟ, ᱩᱱᱤ ᱢᱟ ᱱᱚᱰᱤᱭᱟᱹ ᱢᱟ ᱯᱚᱥᱟᱜ ᱦᱚᱪᱚ ᱠᱤᱫᱤᱧᱟ, ᱠᱤᱱᱛᱩ ᱵᱟᱭ ᱡᱚᱢ ᱦᱚᱪᱚ ᱫᱟᱲᱮ ᱞᱤᱫᱤᱧᱟ᱾ ᱚᱱᱟ ᱠᱷᱟᱹᱛᱤᱨ ᱛᱮ ᱛᱮᱦᱮᱧ ᱡᱚᱵᱚᱨᱫᱚᱥᱛᱤ ᱫᱩᱲᱩᱵ ᱦᱚᱪᱚ ᱠᱟᱫᱤᱧ, ᱞᱟᱹᱭ ᱠᱮᱫ ᱤᱧ ᱦᱚᱨᱦᱚ ᱠᱟᱜ ᱢᱮ, ᱪᱚᱞᱚ᱾ ᱩᱱᱤ ᱞᱟᱹᱭ ᱠᱟᱛᱮ ᱯᱩᱨᱟᱹ ᱢᱤᱫ ᱫᱤᱱ ᱦᱚᱪᱚ ᱠᱤᱫᱤᱧᱟ, ᱵᱟᱭ ᱡᱚᱢ ᱦᱚᱪᱚ ᱟᱫᱤᱧᱟ᱾ ᱛᱚ ᱚᱱᱟᱜᱮ ᱱᱚᱰᱮ ᱯᱩᱨᱟᱹ ᱪᱷᱩᱴᱟᱹᱣ ᱟᱠᱟᱱᱟᱭ᱾ ᱦᱳᱭ, ᱛᱚ ᱱᱚᱜᱼᱚᱭ ᱱᱚᱰᱤᱭᱟᱹ ᱢᱟ ᱯᱚᱥᱟᱜ ᱢᱟ ᱧᱮᱞ ᱞᱮᱜᱼᱟ ᱯᱮ, ᱯᱚᱥᱟᱜ ᱠᱟᱛᱮ ᱫᱚᱦᱚ ᱞᱮᱜᱼᱟᱭ, ᱠᱷᱟᱹᱞᱤ ᱯᱤᱴᱷᱟᱹ ᱵᱮᱱᱟᱣ ᱨᱮᱱᱟᱜ ᱜᱮ ᱛᱟᱺᱜᱤ ᱨᱮ᱾ ᱛᱚ ᱱᱤᱛᱚᱜ ᱤᱧ ᱱᱚᱰᱤᱭᱟᱹ ᱠᱩᱲᱟᱹᱜ ᱤᱧ ᱱᱟᱦᱟᱜ, ᱠᱩᱲᱟᱹ ᱯᱚᱨᱮ ᱛᱟᱨᱯᱚᱨᱮ ᱚᱱᱟ ᱰᱩᱸᱵᱩᱜ ᱯᱤᱴᱷᱟᱹ ᱵᱮᱱᱟᱣ ᱦᱩᱭᱩᱜᱼᱟ ᱱᱟᱦᱟᱜ᱾ ᱟᱨ ᱵᱤᱴᱤ ᱛᱤᱱᱟᱹᱜ ᱮᱠᱥᱟᱭᱤᱴᱢᱮᱱᱴ ᱨᱮ ᱢᱮᱱᱟᱭᱟ, ᱧᱮᱞ ᱛᱟᱵᱚᱱ ᱯᱮ᱾ ᱵᱤᱴᱤ ᱦᱚᱸ ᱮᱠᱥᱟᱭᱤᱴᱢᱮᱱᱴ ᱨᱮ ᱢᱮᱱᱟᱭᱟ, ᱟᱡ ᱯᱟᱯᱟ ᱦᱚᱸ ᱮᱠᱥᱟᱭᱤᱴᱢᱮᱱᱴ ᱨᱮ ᱢᱮᱱᱟᱭᱟ᱾ ᱛᱚ ᱴᱷᱤᱠ ᱜᱮᱭᱟ, ᱯᱩᱨᱟᱹ ᱠᱩᱲᱟᱹ ᱞᱮᱜᱤᱧ, ᱠᱩᱲᱟᱹ ᱠᱟᱛᱮ ᱠᱟᱛᱮ ᱪᱮᱫᱠᱟ ᱵᱮᱱᱟᱣᱮᱫ ᱟᱹᱧ, ᱪᱮᱫᱠᱟ ᱰᱤᱡᱟᱭᱤᱱ ᱮᱫ ᱟᱹᱧ, ᱟᱨ ᱩᱱᱠᱤᱱ ᱦᱚᱸ ᱢᱮᱛᱟ ᱟᱠᱟᱫ ᱠᱤᱱᱟᱹᱧ ᱡᱮ ᱟᱹᱵᱤᱱ ᱡᱩᱫᱤ ᱡᱚᱢ ᱥᱟᱱᱟᱭᱮᱫ ᱵᱤᱱᱟ, ᱛᱟᱦᱞᱮ ᱜᱚᱲᱚ ᱦᱩᱭᱩᱜᱼᱟ᱾ ᱛᱚ ᱩᱱᱠᱤᱱ ᱨᱟᱹᱡᱤ ᱠᱟᱱᱟ ᱠᱤᱱ᱾ ᱦᱮᱸ, ᱚᱱᱮ ᱜᱚᱭᱚ ᱫᱩᱲᱩᱵ ᱟᱠᱟᱱ ᱫᱚᱞᱮ, ᱦᱚᱨᱦᱚ ᱠᱟᱛᱮ ᱫᱚᱞᱤᱧ᱾ ᱛᱚ ᱪᱚᱞᱚ, ᱱᱚᱣᱟ ᱵᱷᱤᱰᱤᱭᱳ ᱫᱚ ᱱᱟᱦᱟᱜ ᱱᱚᱰᱮ ᱠᱷᱚᱱ ᱜᱮ ᱮᱛᱚᱦᱚᱵ ᱮᱜᱼᱟ ᱞᱤᱧ᱾ ᱟᱨ ᱦᱩᱰᱤᱧ ᱥᱟ ᱵᱞᱚᱜ ᱢᱤᱫᱴᱤᱡ ᱧᱮᱞ ᱛᱟᱵᱚᱱ ᱯᱮ, ᱟᱥᱟᱧ ᱱᱟᱦᱟᱜ ᱠᱩᱥᱤᱭᱟᱜ᱾ ᱮ ᱵᱷᱟᱭ, ᱥᱚ ᱢᱟ ᱟᱹᱰᱤ ᱪᱚᱨᱚᱠ ᱦᱤᱡᱩᱜ ᱠᱟᱱᱟ, ᱠᱤᱱᱛᱩ ᱦᱮᱸᱫᱮ ᱦᱮᱸᱫᱮ ᱧᱮᱞᱚᱜ ᱠᱟᱱ ᱫᱚ᱾ ᱱᱚᱣᱟ ᱦᱮᱸᱫᱮ ᱨᱮᱱᱟᱜ, ᱱᱚᱣᱟ ᱦᱮᱸᱫᱮ ᱧᱮᱞᱚᱜ ᱠᱟᱱᱟ, ᱛᱟᱨᱯᱚᱨ ᱱᱚᱣᱟ ᱨᱮ ᱜᱩᱲ ᱢᱮᱥᱟ ᱟᱠᱟᱫᱟᱹᱧ ᱥᱮ᱾ ᱚ ᱦᱚ ᱦᱚ᱾ ᱚᱠᱚᱭ ᱦᱮᱡ ᱠᱟᱱᱟ ᱠᱚ? ᱛᱚ ᱥᱟᱠᱨᱟᱛ ᱠᱷᱟᱹᱛᱤᱨ ᱛᱮ ᱟᱞᱮ ᱡᱟᱯᱟᱜ ᱚᱲᱟᱜ ᱠᱷᱚᱱ ᱱᱚᱣᱟᱴᱟᱜ ᱟᱹᱜᱩ ᱥᱮᱴᱮᱨ ᱦᱚᱴᱚ ᱠᱟᱜᱼᱟ ᱠᱚ᱾ ᱱᱚᱣᱟ ᱨᱮ ᱢᱮᱱᱟᱜᱼᱟ ᱱᱚᱣᱟ ᱪᱮᱫ ᱞᱮᱠᱟ ᱠᱷᱳᱭ ᱟᱨ ᱯᱮ ᱨᱚᱠᱚᱢ ᱞᱟᱹᱰᱩ᱾ ᱟᱨ ᱟᱹᱜᱩ ᱥᱟᱶᱛᱮ ᱨᱮᱜᱮ ᱵᱤᱴᱤ ᱚᱵᱚᱥᱛᱷᱟ ᱧᱮᱞ ᱛᱟᱵᱚᱱ ᱯᱮ, ᱪᱮᱠᱟ ᱡᱚᱢ ᱪᱷᱩᱴᱟᱹᱣ ᱠᱟᱱᱟᱭ᱾ ᱴᱮᱥᱴᱤ ᱵᱩᱡᱷᱟᱹᱜ ᱠᱟᱱᱟ? ᱡᱚᱢᱟᱭ᱾ ᱦᱳᱭ, ᱩᱱᱤ ᱡᱚᱢᱟᱭ ᱛᱚ᱾ ᱟᱨ ᱥᱤᱵᱤᱞ ᱦᱚᱸ ᱥᱤᱵᱤᱞᱟᱭ ᱠᱟᱱᱟ ᱥᱮ ᱟᱨ ᱪᱮᱫ ᱵᱩᱡᱷᱟᱹᱜᱼᱟ, ᱟᱹᱰᱤ ᱪᱚᱨᱚᱠ ᱡᱚᱢᱮᱜᱼᱟᱭ ᱟᱡ ᱛᱮᱜᱮ᱾ ᱟᱹᱞᱤᱧ ᱵᱟᱹᱞᱤᱧ ᱪᱮᱫ ᱦᱚᱪᱚ ᱠᱟᱫᱮᱭᱟ ᱟᱹᱞᱤᱧ ᱱᱚᱣᱟ ᱠᱚᱫᱚ᱾ ᱟᱭᱳ᱾ ᱟᱹᱞᱤᱧ ᱢᱟᱲᱟᱝ ᱨᱮ ᱛᱟᱞᱟᱨᱮ ᱪᱤᱱᱛᱟᱹ ᱩᱛᱟᱹᱨ ᱞᱮᱱᱟᱞᱤᱧ, ᱵᱟᱨ ᱦᱚᱲ ᱛᱟᱯᱟᱢ ᱮᱱᱟᱞᱤᱧ ᱢᱤᱫ ᱡᱚᱠᱷᱟ, ᱡᱮ ᱟᱢ ᱫᱚ ᱪᱮᱫᱟᱜ ᱵᱟᱝ ᱡᱚᱢ ᱦᱚᱪᱚᱭᱮ ᱠᱟᱱᱟ? ᱟᱡ ᱮ ᱞᱟᱹᱭᱮᱜᱼᱟ, ᱦᱟᱯᱮ ᱩᱱᱤ ᱵᱚᱭᱮᱥ ᱞᱮᱠᱷᱟᱱ ᱪᱮᱫᱟᱭ᱾ ᱚᱱᱟ ᱴᱟᱭᱤᱢ ᱨᱮ ᱮᱠᱫᱚᱢ ᱱᱟᱣᱟ ᱜᱮ ᱛᱟᱦᱮᱸ ᱞᱮᱱᱟ ᱥᱮ᱾ ᱱᱤᱛᱚᱜ ᱧᱮᱞ ᱢᱮ᱾ ᱢᱤᱫ ᱡᱟᱭᱜᱟ ᱵᱟᱹᱞᱤᱧ ᱴᱨᱮᱱᱤᱝ ᱮᱢᱟᱭ ᱠᱟᱱᱟᱞᱤᱧ᱾ ᱟᱡ ᱛᱮᱜᱮ ᱪᱮᱫ ᱮᱜᱼᱟᱭ, ᱦᱮᱸ? ᱦᱮᱸ᱾ ᱩᱱᱤ ᱵᱚᱭᱮᱥ ᱦᱤᱥᱟᱹᱵ ᱛᱮ ᱡᱷᱚᱛᱚ ᱪᱮᱫ ᱤᱫᱤᱭᱟ᱾ ᱟᱹᱞᱤᱧ ᱠᱷᱟᱹᱞᱤ ᱡᱟᱥᱴ ᱯᱷᱳᱱ ᱠᱷᱚᱱ ᱮᱵᱷᱚᱭᱮᱰ ᱮ ᱠᱟᱱᱟᱞᱤᱧ᱾ ᱦᱳᱭ᱾ ᱵᱟᱨ ᱦᱚᱲᱟᱜ ᱫᱟᱭᱤᱛᱛᱚ ᱠᱟᱱ ᱛᱟᱹᱞᱤᱧ, ᱯᱷᱳᱱ ᱵᱟᱹᱞᱤᱧ ᱮᱢᱟᱭ ᱠᱟᱱᱟᱞᱤᱧ᱾ ᱛᱟ ᱦᱚᱸ ᱥᱩᱨ ᱨᱮᱢᱟ ᱯᱷᱳᱱ ᱢᱟ ᱛᱟᱦᱮᱱ ᱜᱮᱭᱟ, ᱠᱤᱱᱛᱩ ᱮᱴᱟᱪᱢᱮᱱᱴ ᱵᱟᱹᱪᱩᱜ᱾ ᱫᱮᱠᱷᱤ ᱛᱤᱱᱟᱹᱜ ᱫᱷᱟᱹᱵᱤᱡ ᱯᱷᱳᱱ ᱥᱮᱴ ᱟᱲᱟᱜ ᱟᱞᱜᱟ ᱫᱟᱲᱮᱭᱟᱭ ᱠᱟᱱᱟᱞᱤᱧ᱾ ᱪᱮᱫᱟᱜ ᱵᱮᱠᱟᱨ ᱞᱟᱹᱭ ᱡᱚᱝ ᱟᱹᱞᱤᱧ ᱯᱷᱳᱱ ᱟᱨ ᱧᱮᱞ ᱞᱮᱞᱤᱧ ᱯᱷᱳᱱ ᱜᱮ ᱜᱷᱟᱱᱴᱟ ᱪᱷᱩᱴᱟᱹ ᱠᱚᱜᱼᱟ᱾ ᱛᱟᱣᱟᱜ ᱢᱮ ᱤᱧ ᱦᱟᱸᱜ ᱚᱱᱟ ᱴᱟᱭᱤᱢ ᱨᱮ᱾ ᱵᱟᱝ, ᱵᱟᱝ, ᱵᱟᱝ᱾ ᱪᱚᱞᱚ, ᱡᱚᱢ ᱢᱮ, ᱦᱮᱸ? ᱦᱳᱭ, ᱡᱚᱢ᱾ ᱟᱨ ᱟᱢ ᱡᱚᱢᱟᱢ ᱠᱤ? ᱤᱧ ᱦᱚᱸ ᱡᱚᱢᱤᱧ, ᱡᱚᱢᱤᱧ, ᱠᱟᱹᱴᱤᱡ ᱪᱩᱞᱩᱝ ᱯᱚᱨᱮ᱾ ᱛᱚ ᱱᱚᱜᱼᱚᱭ ᱱᱤᱛᱚᱜ ᱦᱚᱞᱚᱝ ᱢᱚᱱᱰᱚ ᱠᱟᱛᱮ ᱟᱹᱜᱩ ᱠᱟᱹᱧ ᱦᱟᱸᱜ᱾ ᱱᱤᱛᱚᱜ ᱯᱤᱴᱷᱟᱹ ᱵᱮᱱᱟᱣ ᱦᱩᱭᱩᱜᱼᱟ᱾ ᱟᱨ ᱵᱤᱴᱤ ᱧᱮᱞ ᱛᱟᱵᱚᱱ ᱯᱮ, ᱯᱩᱨᱟᱹ ᱢᱟᱱᱮ ᱫᱚᱱ ᱨᱮᱜᱮ ᱢᱮᱱᱟᱭᱟ, ᱛᱤᱨᱮ ᱦᱩᱭᱩᱜᱼᱟ, ᱛᱤᱨᱮ ᱡᱚᱢᱟ᱾ ᱢᱟᱱᱮ ᱩᱱᱤ ᱯᱩᱨᱟᱹ ᱵᱟᱭ ᱛᱟᱦᱮᱸ ᱫᱟᱲᱮᱭᱟᱜ ᱠᱟᱱᱟ᱾ ᱪᱮᱫᱠᱟ ᱨᱟᱹᱥᱠᱟᱹᱜ ᱠᱟᱱᱟ ᱠᱷᱟᱹᱞᱤ ᱧᱮᱞ ᱛᱟᱵᱚᱱ ᱯᱮ᱾ ᱧᱟᱢᱟ? ᱟᱨ ᱟᱹᱵᱤᱱ ᱵᱟᱱᱟ ᱦᱚᱲ ᱜᱮ ᱠᱟᱹᱴᱤᱡ ᱦᱮᱞᱯᱤᱝ ᱵᱤᱱ, ᱜᱩᱞᱤ ᱜᱩᱞᱤ ᱵᱮᱱᱟᱭ ᱵᱤᱱ ᱟᱹᱵᱤᱱ ᱦᱚᱸ᱾ ᱜᱩᱞ ᱜᱩᱞ ᱵᱮᱱᱟᱣ ᱠᱟᱛᱮ ᱚᱱᱟ ᱵᱷᱤᱛᱨᱤ ᱱᱚᱣᱟᱴᱟ ᱥᱟᱢᱵᱟ ᱠᱟᱜ ᱵᱤᱱ᱾ ᱚ, ᱟᱹᱞᱤᱧ? ᱟᱹᱵᱤᱱ ᱦᱚᱸ ᱛᱟᱦᱞᱮ ᱞᱚᱜᱚᱱ᱾ ᱟᱹᱞᱤᱧ ᱚᱸᱰᱮ ᱦᱚᱨᱦᱚ ᱠᱟᱜ ᱢᱮ ᱫᱚᱞᱤᱧ᱾ ᱦᱤᱡᱩᱜ ᱱᱟ ᱢᱟᱢᱟ, ᱦᱤᱡᱩᱜ᱾ ᱟᱹᱞᱤᱧ ᱦᱚᱨᱦᱚ ᱜᱮ ᱦᱩᱭᱩᱜ ᱠᱟᱱᱟ ᱜᱚᱲᱚ᱾ ᱛᱚ ᱯᱷᱟᱴᱟᱯᱷᱟᱴ ᱠᱟᱹᱴᱤᱡ ᱵᱮᱱᱟᱣ ᱞᱮᱜᱮ ᱞᱤᱧ ᱱᱟᱦᱟᱜ, ᱠᱟᱹᱴᱤᱡ ᱴᱟᱭᱤᱢ ᱢᱟ ᱞᱟᱜᱟᱜᱼᱟ ᱱᱟᱦᱟᱜ᱾ ᱦᱳᱭ᱾ ᱛᱚ ᱯᱩᱨᱟᱹᱯᱩᱨᱤ ᱡᱚᱠᱷᱚᱱ ᱥᱮᱯ ᱮᱢ ᱠᱟᱛᱮ ᱵᱷᱚᱨᱟᱴ ᱟᱹᱧ ᱱᱟᱦᱟᱜ, ᱛᱟᱨᱯᱚᱨ ᱫᱮᱠᱷᱟᱜ ᱟᱹᱧ᱾ ᱛᱚ ᱱᱚᱜᱼᱚᱭ ᱯᱷᱟᱭᱱᱟᱞᱤ ᱡᱷᱚᱛᱚ ᱛᱮᱭᱟᱨ ᱦᱩᱭ ᱠᱟᱹᱧ, ᱟᱨ ᱧᱮᱞ ᱛᱟᱵᱚᱱ ᱯᱮ ᱵᱤᱴᱤ ᱟᱡ ᱵᱟᱵᱟ ᱚᱠᱟ ᱵᱮᱱᱟᱣ ᱠᱟᱭ, ᱱᱚᱜᱼᱚᱭ ᱧᱮᱞᱚᱜ ᱠᱟᱱᱟ ᱢᱳᱢᱳ ᱥᱮᱯ ᱵᱮᱱᱟᱣ ᱠᱟᱭ ᱩᱱᱤ ᱫᱚ, ᱯᱩᱨᱟᱹ ᱢᱳᱢᱳ ᱥᱮᱯ᱾ ᱟᱹᱰᱤ ᱪᱚᱨᱚᱠ ᱵᱮᱱᱟᱣ ᱠᱟᱭ, ᱫᱟ ᱵᱟᱨᱭᱟ ᱜᱚᱲᱚ ᱫᱚ ᱜᱚᱲᱚ ᱠᱮᱫᱤᱧᱟᱭ᱾ ᱛᱚ ᱦᱳᱭ᱾ ᱡᱷᱚᱛᱚ ᱤᱧ ᱜᱮ ᱵᱮᱱᱟᱣ ᱠᱟᱜ ᱤᱧ, ᱞᱟᱹᱭᱟ ᱜᱚᱲᱚ ᱫᱚ ᱜᱚᱲᱚ ᱠᱟᱹᱫᱤᱧᱟ᱾ ᱚ, ᱚᱱᱠᱟ ᱫᱚ ᱟᱞᱚᱢ ᱞᱟᱹᱭᱟ ᱡᱮ ᱡᱷᱚᱛᱚ ᱵᱮᱱᱟᱣ ᱠᱟᱜ᱾ ᱵᱟᱱᱟ ᱦᱚᱲ ᱢᱮᱥᱟ ᱠᱟᱛᱮ ᱵᱮᱱᱟᱣ ᱠᱮᱜᱼᱟ ᱞᱤᱧ᱾ ᱱᱚᱣᱟ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱱᱤᱛᱚᱜ ᱱᱚᱣᱟ ᱥᱤᱡᱷᱮ ᱠᱟᱱᱟ, ᱥᱤᱡᱷᱮ ᱞᱮᱠᱷᱟᱱ ᱜᱮ, ᱢᱟᱱᱮ ᱵᱟᱯᱷᱟ ᱞᱮᱠᱷᱟᱱ ᱜᱮ ᱦᱩᱭᱩᱜᱼᱟ ᱱᱟᱦᱟᱜ ᱯᱤᱴᱷᱟᱹ᱾ ᱛᱚ ᱱᱚᱜᱼᱚᱭ ᱪᱮᱠᱟ ᱧᱮᱞᱚᱜ ᱠᱟᱱᱟ, ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ, ᱟᱨ ᱟᱯᱮ ᱦᱚᱸ ᱱᱚᱣᱟ ᱥᱟᱠᱨᱟᱛ ᱨᱮ ᱵᱮᱱᱟᱣ ᱠᱟᱛᱮ ᱡᱚᱢ ᱛᱟᱵᱚᱱ ᱯᱮ᱾ ᱛᱚ ᱱᱚᱜᱼᱚᱭ ᱯᱷᱟᱭᱱᱟᱞᱤ ᱱᱤᱛᱚᱜ ᱪᱟᱠᱷᱟ ᱠᱟᱛᱮ ᱞᱟᱹᱭᱟᱭ ᱱᱟᱦᱟᱜ ᱪᱮᱠᱟ ᱦᱩᱭ ᱠᱟᱱᱟ᱾ ᱴᱮᱥᱴᱤ? ᱵᱟᱝ ᱴᱮᱥᱴᱤᱭᱟ? ᱮ ᱦᱮ᱾ ᱤᱧ ᱫᱚ ᱵᱟᱝ ᱡᱚᱢᱤᱧ ᱛᱟᱦᱞᱮ᱾ ᱵᱤᱴᱤ ᱞᱟᱹᱭ ᱠᱮᱜᱼᱟ ᱴᱮᱥᱴᱤ ᱵᱟᱹᱪᱩᱜ, ᱢᱟᱱᱮ ᱟᱨ ᱠᱟᱛᱷᱟ ᱪᱟᱵᱟ ᱚᱸᱰᱮ᱾ ᱢᱟᱢᱟ ᱴᱮᱥᱴᱤ ᱵᱟᱝᱟ? ᱢᱟᱢᱟ ᱴᱮᱥᱴᱤ ᱵᱟᱝᱟ? ᱟᱨ ᱜᱟᱯᱟ ᱠᱷᱚᱱ ᱟᱨ ᱵᱟᱝ ᱵᱮᱱᱟᱣ ᱠᱟᱛᱮ ᱡᱚᱢ ᱦᱚᱪᱚ ᱢᱮᱭᱟ ᱯᱮ᱾ ᱟᱹᱵᱤᱱ ᱵᱟᱱᱟ ᱦᱚᱲ ᱵᱮᱱᱟᱣ ᱠᱟᱛᱮ ᱡᱚᱢ ᱦᱚᱪᱚᱭᱮᱫ ᱵᱤᱱᱟᱹᱧ ᱛᱚ᱾ ᱟᱹᱞᱤᱧ ᱵᱟᱹᱞᱤᱧ ᱡᱚᱢᱟᱞᱤᱧ, ᱵᱟᱝ ᱢᱟᱢᱟ, ᱵᱟᱹᱞᱤᱧ ᱡᱚᱢᱟᱞᱤᱧ᱾ ᱵᱤᱴᱤ ᱴᱷᱤᱠ ᱞᱟᱹᱭ ᱟᱠᱟᱫ᱾ ᱴᱮᱥᱴᱤ ᱵᱟᱝ ᱦᱩᱭ ᱠᱟᱱᱟ? ᱰᱩᱸᱵᱩᱜ ᱯᱤᱴᱷᱟᱹ᱾ ᱛᱚ ᱰᱩᱸᱵᱩᱜ ᱯᱤᱴᱷᱟᱹ ᱜᱮ ᱫᱚ ᱟᱨ ᱪᱮᱫ ᱠᱟᱱᱟ? ᱚᱱᱟ ᱟᱨᱚ ᱱᱚᱰᱤᱭᱟᱹ ᱠᱚᱨᱟ ᱥᱟᱞᱟᱜ ᱜᱩᱲ ᱢᱮᱥᱟ ᱠᱟᱛᱮ ᱟᱨᱚ ᱪᱚᱨᱚᱠ ᱵᱩᱡᱷᱟᱹᱣ ᱠᱚᱜᱼᱟ᱾ ᱱᱚᱰᱤᱭᱟᱹ᱾ ᱵᱤᱴᱤ, ᱤᱧ ᱟᱢᱟᱜ ᱥᱚᱯᱚᱠᱷᱮ᱾ ᱢᱟᱢᱟ ᱧᱮᱞ ᱠᱮᱜ ᱟᱢ ᱛᱚ? ᱵᱤᱴᱤᱭᱟᱜ ᱠᱟᱛᱷᱟ ᱵᱟᱫ ᱠᱟᱜ ᱢᱮ, ᱟᱢ ᱞᱟᱹᱭ ᱢᱮ᱾ ᱢᱟᱢᱟ, ᱵᱮᱥ ᱵᱟᱝᱟ? ᱵᱮᱥ ᱵᱟᱝ ᱦᱩᱭ ᱠᱟᱱᱟ? ᱵᱮᱥ ᱛᱚ? ᱱᱤᱛᱚᱜ ᱞᱟᱹᱭ ᱠᱮᱜᱼᱟ ᱵᱮᱥ᱾ ᱵᱚᱛᱚᱨ ᱟᱢ ᱚᱱᱛᱮ ᱛᱟᱭᱱᱚᱢ ᱠᱷᱚᱱ ᱢᱮᱫ ᱫᱮᱠᱷᱟᱭ ᱠᱟᱱᱟ ᱩᱱᱤ ᱟᱨᱠᱤ ᱞᱟᱹᱭ ᱛᱟᱢᱟ᱾ ᱛᱚ ᱦᱮᱸ, ᱵᱮᱥ ᱜᱮᱛᱚ, ᱵᱮᱥ ᱜᱮ ᱦᱩᱭ ᱟᱠᱟᱱᱟ᱾ ᱟᱨ ᱮᱠᱥᱯᱮᱠᱴᱮᱥᱚᱱ ᱫᱚᱦᱚ ᱞᱤᱧ, ᱢᱟᱲᱟᱝ ᱛᱚᱣᱟ ᱠᱚ ᱡᱚᱵᱮ ᱠᱟᱛᱮ ᱡᱚᱢ ᱦᱩᱭᱩᱜ ᱛᱟᱦᱮᱸ ᱥᱮ, ᱛᱚ ᱚᱱᱟ ᱟᱨᱦᱚᱸ ᱥᱤᱵᱤᱞ ᱠᱟᱱ ᱛᱟᱦᱮᱱᱟ᱾ ᱢᱟᱱᱮ ᱱᱚᱣᱟ ᱟᱨᱚ ᱛᱚᱣᱟ ᱨᱮ ᱯᱷᱩᱴᱟᱹ ᱠᱟᱛᱮ ᱚᱱᱟ ᱟᱨ ᱢᱤᱫᱴᱟᱝ ᱫᱩᱫᱷ ᱯᱩᱞᱤ ᱚᱱᱟ ᱫᱚ᱾ ᱱᱤᱛᱚᱜ ᱫᱚ ᱠᱷᱟᱹᱞᱤ ᱰᱩᱸᱵᱩᱜ᱾ ᱰᱩᱸᱵᱩᱜ ᱯᱤᱴᱷᱟᱹ᱾ ᱛᱚ ᱵᱮᱥ ᱜᱮ ᱦᱩᱭ ᱟᱠᱟᱱᱟ᱾ ᱰᱩᱸᱵᱩᱜ ᱯᱤᱴᱷᱟᱹ ᱚᱠᱟ ᱞᱟᱹᱭ ᱜᱮᱭᱟ ᱠᱚ, ᱚᱠᱚᱭ ᱡᱚᱢ ᱟᱠᱟᱫ ᱯᱮ ᱥᱮ ᱵᱟᱝᱟ? ᱛᱚ ᱦᱳᱭ, ᱱᱚᱝᱠᱟ ᱜᱮ ᱢᱤᱫᱴᱤᱡ ᱵᱷᱤᱰᱤᱭᱳ ᱛᱟᱦᱮᱸ ᱞᱮᱱ ᱛᱟᱹᱞᱤᱧᱟ, ᱦᱩᱰᱤᱧ ᱥᱟ ᱢᱤᱫᱴᱤᱡ ᱵᱷᱤᱰᱤᱭᱳ, ᱪᱮᱫᱠᱟ ᱨᱮᱥᱤᱯᱤ᱾ ᱩᱱᱤ ᱠᱩᱥᱤᱭᱟᱜ ᱜᱮᱭᱟᱭ ᱛᱚ, ᱚᱱᱟ ᱠᱟᱛᱮ ᱵᱮᱱᱟᱭ ᱜᱮᱭᱟᱭ᱾ ᱵᱤᱴᱤ ᱵᱟᱝᱟ ᱞᱟᱹᱭ ᱟᱠᱟᱫ ᱢᱟᱱᱮ ᱵᱩᱡᱷᱟᱹᱣ ᱠᱟᱜ ᱯᱮ ᱡᱟᱦᱟᱸ ᱴᱮᱥᱴ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱵᱟ ᱢᱟᱢᱟ, ᱴᱟᱴᱟ, ᱴᱟᱴᱟ᱾ ᱟᱭ, ᱥᱟᱹᱨᱤ ᱠᱟᱛᱷᱟ ᱞᱟᱹᱭ ᱢᱮ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱵᱟᱭ ᱵᱟᱭ᱾ ᱢᱟᱱᱮ, ᱢᱟᱢᱟ, ᱪᱮᱫ ᱠᱚ ᱩᱞᱴᱟᱹ ᱯᱟᱞᱴᱟ ᱡᱤᱱᱤᱥ ᱡᱚᱢᱟ, ᱪᱮᱫ ᱢᱤᱱᱤᱝ ᱥᱮ? ᱵᱮᱥ ᱵᱟᱝᱟ? ᱩᱱᱤ ᱞᱮ ᱥᱟᱵ ᱧᱟᱢᱮᱱᱤ, ᱥᱟᱵ ᱧᱟᱢᱮᱱᱤ᱾ ᱢᱟᱢᱟ, ᱞᱟᱥᱴ, ᱞᱟᱥᱴ ᱞᱟᱹᱭ ᱢᱮ, ᱵᱮᱥ ᱦᱩᱭ ᱠᱟᱱᱟ ᱛᱚ? ᱵᱮᱥ ᱦᱩᱭ ᱠᱟᱱᱟ ᱛᱚ? ᱤᱧ ᱪᱮᱫ ᱞᱟᱹᱭ? ᱵᱮᱥ ᱦᱩᱭ ᱠᱟᱱᱟ ᱥᱮ ᱵᱟᱝᱟ? ᱵᱟᱝ, ᱵᱟᱝ᱾ ᱵᱟᱝ, ᱢᱟᱢᱟ᱾ ᱢᱟᱢᱟ? ᱢᱟᱢᱟ? ᱵᱮᱥ ᱵᱟᱝ ᱦᱩᱭ ᱠᱟᱱᱟ ᱵᱟ? ᱵᱮᱥ ᱵᱟᱝ ᱦᱩᱭ ᱠᱟᱱᱟ? ᱵᱟᱝ ᱦᱩᱭ ᱠᱟᱱᱟ ᱵᱟ? ᱩᱱᱤ ᱦᱩᱸ ᱞᱟᱹᱭᱟᱭ, ᱟᱢ ᱜᱮ ᱵᱟᱝᱟ ᱞᱟᱹᱭᱟᱢ᱾ ᱩᱱᱤ ᱥᱠᱨᱤᱱ ᱠᱟᱱᱟ, ᱧᱮᱞ ᱢᱮ᱾ ᱵᱚᱫᱢᱟᱥ ᱜᱮᱭᱟ ᱠᱤᱱ ᱵᱟᱨ ᱦᱚᱲ᱾ ᱥᱟᱹᱨᱤ ᱥᱟᱹᱨᱤ ᱵᱮᱥ ᱵᱟᱝ ᱦᱩᱭ ᱠᱟᱱᱟ? ᱮᱠᱷᱚᱱᱳ ᱧᱮᱞ ᱢᱮ ᱵᱟᱵᱟ᱾ ᱵᱟᱝ, ᱰᱩᱢᱵᱩᱜ ᱯᱤᱴᱷᱟᱹ ᱫᱚ ᱵᱮᱥ ᱜᱮ ᱦᱩᱭᱩᱜ ᱠᱟᱱᱟ᱾ ᱵᱤᱴᱤ ᱡᱩᱫᱤ ᱵᱟᱝ ᱞᱟᱹᱭ ᱠᱮᱭᱟ ᱟᱨ ᱚᱸᱰᱮ ᱤᱧ ᱵᱮᱥ ᱵᱟᱝ ᱞᱟᱹᱭ ᱫᱟᱲᱮᱭᱟᱜᱼᱟ᱾ ᱚ, ᱟᱪᱪᱷᱟ᱾ ᱟᱨ ᱵᱤᱴᱤ ᱡᱩᱫᱤ ᱦᱚᱸ ᱞᱟᱹᱭ ᱠᱮᱭᱟ? ᱛᱟᱦᱞᱮ ᱫᱚ ᱦᱚᱸ ᱵᱟᱝ? ᱧᱮᱞᱮᱢ ᱛᱚ ᱵᱟᱝ? ᱪᱚᱞᱚ, ᱴᱟᱴᱟ ᱢᱮ, ᱴᱟᱴᱟ᱾ ᱴᱟᱴᱟ, ᱥᱟᱹᱜᱩᱱ ᱧᱤᱫᱟᱹ᱾ ᱦᱮᱸ᱾